ᱱᱚᱣᱟ ᱱᱩᱠᱤᱱ ᱰᱟᱝᱨᱤ ᱮᱸᱜᱟᱛ ᱥᱟᱞᱟ ᱜᱚᱲᱟ ᱜᱮ ᱵᱟᱹᱠᱤᱱ ᱵᱚᱞᱚᱱᱟ᱾ ᱦᱮᱸᱫᱟᱭᱟ, ᱟᱹᱵᱤᱱ ᱫᱚ ᱛᱤᱱᱟᱹᱜ ᱵᱷᱟᱞᱟ ᱱᱚᱝᱠᱟ ᱞᱤᱧ ᱜᱩᱯᱤ ᱟᱹᱪᱩᱨ ᱵᱤᱱᱟ? ᱥᱚᱡᱷᱮ ᱠᱟᱛᱷᱟᱧ ᱢᱮᱛᱟᱵᱤᱱ ᱠᱟᱱᱟ, ᱥᱚᱡᱷᱮ ᱜᱚᱲᱟ ᱨᱮ ᱯᱟᱹᱪᱷᱞᱟᱹ ᱥᱮᱱ ᱛᱮᱵᱤᱱ ᱵᱚᱞᱚᱱᱟ, ᱟᱨ ᱵᱟᱝᱠᱷᱟᱱ ᱮᱸᱜᱟᱢ ᱵᱤᱱ ᱦᱟᱯᱟ ᱵᱤᱱ ᱧᱮᱞᱮᱜᱼᱟ᱾ ᱵᱮᱥ ᱴᱷᱤᱠᱤᱧ ᱯᱟᱲᱟᱣ ᱮᱱ᱾ ᱡᱟᱶᱟᱭ, ᱡᱟᱶᱟᱭ, ᱡᱟᱶᱟᱭ᱾ ᱦᱮᱡ ᱮᱱᱟ ᱵᱤᱱ ᱡᱟᱶᱟᱭ᱾ ᱱᱟᱯᱟᱭ ᱮᱱᱟ, ᱱᱟᱯᱟᱭ ᱮᱱᱟ᱾ ᱮ ᱜᱚ, ᱟᱸᱡᱚᱢᱮᱜᱼᱟᱢ? ᱮ ᱢᱟᱥᱮ ᱯᱟᱨᱠᱚᱢ ᱛᱟᱱᱟᱜ, ᱚᱦᱚ᱾ ᱡᱟᱶᱟᱭ ᱫᱮᱞᱟ, ᱦᱳᱭ, ᱴᱷᱤᱠ ᱜᱮᱭᱟ, ᱴᱷᱤᱠ ᱜᱮᱭᱟ, ᱫᱮᱞᱟ᱾ ᱡᱟᱶᱟᱭ᱾ ᱦᱟᱯᱮ ᱟᱹᱵᱤᱱ ᱱᱚᱰᱮ ᱛᱟᱦᱮᱸ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱢ ᱟᱭᱳ ᱢᱟ ᱚᱠᱟ ᱥᱮᱱ ᱪᱚ ᱮᱱᱛᱮ ᱪᱮᱫ ᱠᱚᱪᱚᱭ ᱥᱟᱞᱟ᱾ ᱴᱷᱤᱠ᱾ ᱮ ᱜᱚ, ᱟᱸᱡᱚᱢᱮᱜᱼᱟᱢ? ᱫᱮ ᱞᱚᱴᱟ ᱫᱟᱜ ᱠᱚ᱾ ᱡᱟᱶᱟᱭ, ᱦᱟᱯᱮ ᱯᱟᱨᱠᱚᱢ ᱴᱷᱤᱠ ᱜᱮᱭᱟ, ᱴᱷᱤᱠ᱾ ᱮ ᱜᱚ, ᱢᱟᱭᱟᱢ ᱦᱤᱡᱩᱜ ᱠᱟᱱᱟ ᱥᱮ? ᱮ ᱡᱟᱶᱟᱭ ᱦᱮᱡ ᱟᱠᱟᱱᱟ, ᱞᱚᱴᱟ ᱫᱟᱜ ᱠᱚ᱾ ᱚᱦᱚ, ᱱᱩᱭ ᱦᱚᱲ ᱫᱚ ᱵᱷᱟᱞᱟ᱾ ᱫᱮᱞᱟ, ᱫᱮᱞᱟ, ᱦᱤᱡᱩᱜ ᱢᱮ, ᱫᱮᱞᱟ᱾ ᱛᱤᱱᱟᱹᱜ ᱫᱤᱱ ᱛᱟᱭᱚᱢ ᱡᱟᱶᱟᱭ ᱦᱮᱡ ᱟᱠᱟᱱᱟ᱾ ᱚᱲᱟᱜ ᱨᱮ ᱢᱤᱫᱴᱟᱝ ᱠᱩᱥᱤ ᱠᱟᱛᱷᱟ ᱠᱟᱱᱟ ᱥᱮ? ᱦᱮᱸ ᱜᱚ, ᱡᱟᱶᱟᱭ ᱦᱮᱡ ᱟᱠᱟᱱᱟ᱾ ᱡᱟᱶᱟᱭ ᱦᱮᱡ ᱟᱠᱟᱱᱟ᱾ ᱢᱟ, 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 ᱞᱚᱴᱟ ᱫᱟᱜ ᱠᱚ ᱮᱢᱟᱭ ᱢᱮ, ᱢᱟ᱾ ᱚᱦᱚ᱾ ᱡᱟᱶᱟᱭ, ᱱᱤᱭᱟᱹ ᱛᱮᱜᱮ ᱟᱹᱨᱩᱵᱚᱜ ᱵᱤᱱ, ᱟᱫᱚ ᱫᱚᱥᱨᱟ ᱫᱚ ᱟᱹᱞᱤᱧ ᱫᱚ ᱵᱟᱹᱞᱤᱧ ᱪᱟᱞᱟᱣ ᱫᱟᱲᱮᱭᱟᱜᱼᱟ᱾ ᱡᱟᱶᱟᱭ ᱜᱚ, ᱚᱱᱟᱨᱮ ᱠᱟᱴᱟ ᱦᱟᱲᱟᱢ ᱦᱚᱲ ᱵᱩᱰᱷᱤ ᱮᱨᱟ ᱦᱚᱲ ᱠᱟᱛᱷᱟ᱾ ᱦᱳᱭ, ᱦᱳᱭ᱾ ᱟᱨ ᱫᱟᱜ ᱵᱟᱨ ᱯᱮ ᱡᱚᱠᱷᱟ ᱛᱤᱱᱟᱹᱜ ᱜᱟᱱ ᱰᱟᱸᱰᱟ ᱦᱚᱸᱛᱟᱭ ᱰᱟᱸᱰᱟ᱾ ᱚᱱᱟ ᱡᱟᱦᱟᱸ ᱦᱤᱨᱤᱡ ᱟᱠᱟᱱᱟ, ᱚᱱᱟ ᱠᱚᱨᱮ ᱜᱮ ᱠᱟᱴᱟ ᱠᱚᱫᱚ ᱞᱮᱣᱰᱷᱟ ᱯᱷᱟᱨᱪᱟ ᱠᱚ ᱧᱚᱜᱚᱜ᱾ ᱞᱮᱣᱰᱷᱟ ᱯᱷᱟᱨᱪᱟ ᱟᱹᱞᱤᱧ ᱢᱟ᱾ ᱦᱳᱭ, ᱞᱮᱣᱰᱷᱟ ᱯᱷᱟᱨᱪᱟ ᱧᱚᱜᱚᱜ᱾ ᱡᱟᱶᱟᱭ, ᱡᱟᱶᱟᱭ, ᱢᱟ, ᱢᱟ᱾ ᱟᱫᱚ ᱡᱟᱶᱟᱭ, ᱚᱠᱟ ᱥᱮᱱ ᱠᱷᱚᱱᱟᱜ ᱵᱤᱱ ᱦᱮᱡ ᱮᱱᱟ? ᱟᱫᱚ ᱦᱚᱯᱚᱱ ᱮᱨᱟᱧ ᱢᱟ ᱵᱟᱹᱵᱤᱱ ᱟᱹᱜᱩ ᱛᱚᱨᱟ ᱞᱮᱫᱮ ᱫᱚ᱾ ᱦᱳᱭ ᱜᱚ, ᱡᱟᱶᱟᱭ ᱦᱚᱯᱚᱱ ᱮᱨᱟᱧ ᱫᱚ ᱵᱟᱹᱵᱤᱱ ᱟᱹᱜᱩ ᱛᱚᱨᱟ ᱞᱮᱫᱮᱭᱟ᱾ ᱟᱹᱞᱤᱧ ᱫᱚ ᱠᱟᱹᱢᱤ ᱞᱤᱧ ᱥᱮᱱ ᱞᱮᱱᱟ, ᱵᱩᱡᱷᱟᱹᱣ, ᱦᱟᱭᱫᱨᱟᱵᱟᱫᱽ, ᱦᱟᱭᱫᱨᱟᱵᱟᱫᱽ ᱠᱷᱚᱱ᱾ ᱚᱠᱚᱭᱟᱜ ᱵᱟᱹᱫᱽ ᱡᱟᱶᱟᱭ? ᱚᱠᱚᱭᱟᱜ ᱵᱟᱹᱫᱽ? ᱚᱠᱚᱭᱟᱜ ᱵᱟᱹᱫᱽ? ᱵᱟᱹᱫᱽ? ᱦᱟᱭᱫᱨᱟᱵᱟᱫᱽ ᱠᱷᱚᱱ ᱞᱤᱧ ᱦᱤᱡᱩᱜ ᱠᱟᱱᱟ᱾ ᱚᱠᱚᱭᱟᱜ ᱵᱟᱹᱫᱽ ᱠᱷᱚᱱ ᱵᱤᱱ ᱦᱤᱡᱩᱜ ᱠᱟᱱᱟ ᱵᱤᱱ? ᱡᱟᱶᱟᱭ, ᱚᱠᱚᱭᱟᱜ ᱵᱟᱹᱫᱽ ᱠᱷᱚᱱ ᱵᱤᱱ ᱦᱤᱡᱩᱜ ᱠᱟᱱᱟ ᱟᱹᱵᱤᱱ ᱫᱚ? ᱮᱭᱳ, ᱵᱟᱹᱵᱤᱱ ᱵᱩᱡᱷᱟᱹᱣᱮᱜᱼᱟ? ᱦᱟᱭᱫᱨᱟᱵᱟᱫᱽ ᱠᱷᱚᱱ ᱞᱤᱧ ᱦᱤᱡᱩᱜ ᱠᱟᱱᱟ, ᱦᱟᱭᱫᱨᱟᱵᱟᱫᱽ᱾ ᱚ ᱦᱚᱸ, ᱦᱟᱭᱫᱨᱟ ᱦᱟᱲᱟᱢᱟᱜ ᱵᱟᱹᱫᱽ ᱠᱷᱚᱱ᱾ ᱠᱟᱹᱢᱤ ᱠᱷᱚᱱᱮ ᱦᱤᱡᱩᱜ ᱠᱟᱱᱟ, ᱦᱟᱭᱫᱨᱟ ᱦᱟᱲᱟᱢᱟᱜ ᱵᱟᱹᱫᱽ ᱠᱷᱚᱱ᱾ ᱵᱟᱝᱟ, ᱵᱟᱝᱟ, ᱵᱟᱹᱵᱤᱱ ᱵᱩᱡᱷᱟᱹᱣ ᱞᱮᱜᱼᱟ᱾ ᱚᱱᱮ ᱦᱟᱭᱫᱨᱟ ᱦᱟᱲᱟᱢᱟᱜ ᱵᱟᱹᱫᱽ ᱫᱚ ᱵᱟᱝᱟ᱾ ᱟᱫᱚ? ᱟᱫᱚ ᱦᱟᱭᱫᱨᱟᱵᱟᱫᱽ ᱱᱚᱣᱟ ᱫᱚ ᱢᱤᱫᱴᱮᱱ ᱡᱟᱭᱜᱟ ᱨᱮᱱᱟᱜ ᱧᱩᱛᱩᱢ᱾ ᱢᱟᱱᱮ ᱵᱟᱦᱨᱮ ᱫᱤᱥᱚᱢ ᱠᱟᱹᱢᱤ ᱞᱤᱧ ᱥᱮᱱ ᱞᱮᱱᱟ, ᱚᱸᱰᱮ ᱠᱷᱚᱡ ᱞᱤᱧ ᱦᱤᱡᱩᱜ ᱠᱟᱱᱟ, ᱵᱚᱥ ᱞᱤᱧ ᱯᱷᱮᱞ ᱮᱱ ᱠᱷᱟᱹᱛᱤᱨ ᱱᱚᱸᱰᱮ ᱞᱤᱧ ᱵᱟᱥᱟᱜᱼᱟ ᱛᱮᱦᱮᱧ ᱫᱚ᱾ ᱟᱪᱪᱷᱟ᱾ ᱦᱮᱸ ᱜᱚ, ᱡᱟᱶᱟᱭ ᱮ ᱵᱟᱥᱟᱜᱼᱟ᱾ ᱵᱟᱥᱟᱜᱼᱟ, ᱵᱟᱦᱨᱮ ᱫᱤᱥᱚᱢ ᱠᱟᱹᱢᱤ ᱪᱟᱞᱟᱜ᱾ ᱟᱢᱟᱜ ᱵᱩᱡᱷᱟᱹᱣ ᱜᱮ ᱵᱟᱢ ᱵᱩᱡᱷᱟᱹᱣ ᱟᱫᱚ ᱟᱢ ᱫᱚ ᱵᱷᱮᱜᱟᱨ ᱮᱢ ᱵᱩᱡᱷᱟᱹᱣᱮᱫᱼᱟ᱾ ᱜᱟᱯᱟ ᱥᱮᱛᱟᱜ ᱨᱤᱧ ᱩᱴᱷᱟᱹᱜᱼᱟ᱾ ᱟᱪᱪᱷᱟ᱾ ᱦᱮᱸ, ᱴᱷᱤᱠ ᱜᱮᱭᱟ, ᱡᱟᱶᱟᱭ᱾ ᱴᱷᱤᱠ ᱜᱮᱭᱟ, ᱵᱟᱥᱟᱜ ᱟᱵᱮᱱ ᱟᱫᱚ᱾ ᱦᱮᱸ ᱜᱚ᱾ ᱦᱟᱴ ᱥᱮᱱ ᱠᱚᱜᱮ ᱪᱟᱞᱟᱜ ᱛᱟᱵᱚᱱ ᱢᱮ, ᱟᱫᱚ ᱪᱮᱫ ᱤᱧ ᱞᱟᱹᱭᱟ? ᱦᱳᱭ, ᱦᱟᱴ ᱥᱮᱱ ᱜᱮ᱾ ᱪᱮᱫ ᱮᱢ ᱞᱟᱹᱭᱟ? ᱦᱳᱭ, ᱵᱮᱜᱽ ᱠᱚ, ᱩᱛᱩ ᱠᱚ ᱵᱟᱹᱱᱩᱜᱼᱟ ᱵᱟ? ᱩᱛᱩ ᱠᱚ ᱴᱷᱤᱠ ᱜᱮᱭᱟ, ᱪᱟᱵᱟ ᱯᱩᱭᱥᱟᱹ ᱟᱠᱟᱱᱟ, ᱡᱟᱶᱟᱭ ᱞᱟᱹᱜᱤᱫ ᱮᱜᱚ ᱴᱷᱮᱢᱟ ᱴᱷᱮᱭᱟᱜ ᱜᱮ ᱯᱩᱭᱥᱟᱹ ᱞᱤᱧ ᱮᱢᱮᱫᱼᱟ, ᱫᱩ, ᱵᱮᱜᱽ ᱟᱹᱜᱩᱭ ᱵᱤᱱ ᱫᱩ᱾ ᱮᱜᱚ, ᱢᱟᱥᱮ ᱪᱟᱞᱟᱝ ᱵᱮᱜᱽ ᱟᱹᱜᱩ ᱧᱚᱜ ᱠᱟᱜ ᱢᱮ᱾ ᱟᱢ ᱦᱟᱲᱟᱢ ᱦᱚᱲ, ᱤᱧ ᱜᱮᱢ ᱤᱧ ᱪᱟᱞᱟᱜ ᱟᱹᱧ, ᱦᱟᱴᱤᱧ ᱪᱟᱞᱟᱜᱼᱟ, ᱡᱟᱶᱟᱭ ᱞᱟᱹᱜᱤᱫ ᱥᱟᱢᱟᱱᱤᱧ ᱟᱹᱜᱩᱭᱟ᱾ ᱛᱮᱦᱮᱧ ᱫᱚ ᱡᱟᱶᱟᱭᱮ ᱵᱟᱥᱟᱜ ᱠᱟᱱᱟ, ᱵᱩᱡᱷᱟᱹᱣ ᱠᱮᱜᱼᱟᱢ? ᱢᱟ, ᱢᱟ, ᱦᱤᱡᱩᱜ ᱢᱮ ᱫᱮᱞᱟ᱾ ᱦᱮᱡ ᱜᱚᱫᱚᱜ ᱢᱮ ᱫᱮᱞᱟ, ᱦᱟᱴ ᱥᱮᱱ ᱟᱨᱚ ᱟᱹᱭᱩᱵ ᱩᱛᱟᱹᱨᱚᱜ ᱠᱟᱱᱟ᱾ ᱟᱨᱚ ᱦᱟᱱᱛᱮ ᱪᱟᱞᱟᱜ ᱦᱩᱭᱩᱜᱼᱟ ᱤᱧᱟᱹᱜ ᱥᱮ ᱵᱟᱝᱟ? ᱱᱮ, ᱱᱮ, ᱥᱟᱵ ᱢᱮ, ᱞᱚᱜᱚᱱ, ᱞᱚᱜᱚᱱ᱾ ᱡᱟᱶᱟᱭ, ᱱᱮ, ᱱᱮ, ᱢᱟᱥᱮ᱾ ᱯᱩᱭᱥᱟᱹ ᱱᱮ᱾ ᱮ ᱜᱚ, 100 ᱴᱟᱠᱟ᱾ ᱮ ᱜᱚ, ᱦᱮᱸ᱾ ᱛᱮᱦᱮᱧ ᱫᱚᱧ ᱟᱹᱬᱤᱡ ᱫᱟᱠᱟ ᱟᱵᱚᱱᱟ, ᱡᱤᱞ ᱛᱟᱱᱟᱜ ᱟᱹᱜᱩᱭ ᱢᱮ᱾ ᱦᱮᱸ, ᱧᱮᱞ ᱟᱞᱟᱝ, ᱟᱫᱚ ᱧᱮᱞ ᱟᱞᱟᱝ᱾ ᱫᱩ, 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 ᱞᱚᱜᱚᱱ, ᱞᱚᱜᱚᱱ᱾ ᱫᱩ, ᱫᱩ, ᱞᱚᱜᱚᱱ ᱪᱟᱞᱟᱜ ᱢᱮ, ᱫᱩ᱾ ᱢᱟ ᱛᱚᱵᱮ ᱡᱟᱶᱟᱭ, ᱦᱮᱸ, ᱦᱮᱸ᱾ ᱛᱟᱦᱮᱸ ᱦᱟᱛᱟᱲ ᱵᱮᱱ ᱠᱷᱟᱹᱞᱤ ᱢᱤᱫ ᱜᱷᱟᱹᱲᱤ᱾ ᱴᱷᱤᱠ ᱜᱮᱭᱟ᱾ ᱢᱤᱫ ᱜᱷᱟᱹᱲᱤ ᱵᱤᱱ ᱛᱟᱦᱮᱸ ᱞᱮᱱ ᱠᱷᱟᱱ ᱥᱮᱱ ᱜᱚᱫᱚᱜ ᱠᱟᱱᱟ᱾ ᱴᱷᱤᱠ ᱜᱮᱭᱟ᱾ ᱟᱨ ᱥᱚᱸᱜᱮᱧ ᱨᱩᱣᱟᱹᱲ ᱦᱤᱡᱩᱜ ᱠᱟᱱᱟ᱾ ᱴᱷᱤᱠ ᱢᱟ ᱜᱚ, ᱦᱮᱸ, ᱡᱟᱶᱟᱭ, ᱢᱟ ᱡᱟᱶᱟᱭ ᱡᱤᱨᱟᱹᱜ ᱵᱤᱱ, ᱛᱟᱦᱮᱱ ᱠᱟᱱᱟᱭ ᱱᱟᱦᱟᱜ᱾ ᱱᱚᱰᱮ ᱡᱤᱨᱟᱹᱣ ᱧᱚᱜᱚᱜ ᱵᱤᱱ, ᱵᱮᱜᱽ ᱠᱚᱧ ᱯᱮᱨᱮᱡ ᱛᱟᱹᱵᱤᱱᱟ᱾ ᱵᱟᱯᱨᱮ, ᱵᱚᱦᱚᱜ ᱠᱚ ᱴᱮᱱᱥᱚᱱ ᱪᱟᱵᱟᱭᱮᱱᱟ᱾ ᱱᱚᱣᱟ ᱱᱟᱹᱭᱦᱟᱹᱨ ᱨᱤᱧ ᱦᱮᱡ ᱮᱱ ᱠᱷᱟᱱ ᱫᱚ ᱤᱧᱟᱹᱜ ᱴᱮᱱᱥᱚᱱ ᱵᱟᱲᱦᱟᱜᱼᱟ᱾ ᱱᱟᱹᱭᱦᱟᱹᱨ ᱴᱮᱱᱥᱚᱱ ᱟᱹᱰᱤ ᱜᱟᱱ ᱜᱮ᱾ ᱪᱮᱫ ᱤᱧ ᱞᱟᱹᱭᱟ, ᱱᱩᱠᱤᱱ ᱦᱟᱲᱟᱢ ᱵᱩᱰᱷᱤ ᱪᱤᱠᱟᱹ ᱛᱮᱠᱤᱱ ᱛᱟᱦᱮᱱ ᱠᱟᱱᱟ, ᱪᱮᱫ ᱠᱤᱱ ᱡᱚᱢᱮᱜᱼᱟ, ᱚᱱᱟ ᱠᱚᱧ ᱩᱭᱦᱟᱹᱨᱮᱫ ᱠᱷᱟᱱ ᱦᱟᱦᱟᱲᱟ ᱜᱤᱧ ᱵᱩᱡᱷᱟᱹᱣᱮᱫᱼᱟ᱾ ᱛᱮᱦᱮᱧ ᱤᱧ ᱦᱟᱭᱫᱨᱟᱵᱟᱫᱽ ᱠᱷᱚᱱᱤᱧ ᱦᱮᱡ ᱟᱠᱟᱱᱟ, ᱞᱟᱹᱭᱮᱫ ᱠᱤᱱ ᱦᱟᱭᱫᱟᱨ ᱦᱟᱲᱟᱢᱟᱜ ᱵᱟᱹᱫᱽ ᱠᱷᱚᱱᱮᱢ ᱦᱮᱡ ᱟᱠᱟᱱᱟ᱾ ᱪᱮᱫ ᱞᱤᱧ ᱞᱟᱹᱭᱟ, ᱪᱮᱫ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱡᱟᱦᱟᱸ ᱟᱠᱟᱱ ᱜᱮ, ᱦᱟᱯᱮ ᱩᱱᱤ ᱦᱟᱴ ᱠᱷᱚᱱᱮ ᱦᱮᱡ ᱞᱮᱱ ᱜᱮ, ᱟᱫᱚ ᱤᱱᱟᱹ ᱛᱟᱭᱚᱢ ᱪᱮᱫ ᱠᱚᱠᱤᱱ ᱵᱮᱵᱚᱥᱛᱷᱟᱭᱮᱫᱼᱟ᱾ ᱜᱟᱯᱟ ᱥᱮᱛᱟᱜ ᱨᱤᱧ ᱩᱴᱷᱟᱹᱜᱼᱟ ᱡᱟᱦᱟᱸ ᱞᱮᱠᱟ ᱨᱮᱜᱮ᱾ ᱦᱟᱯᱮᱧ ᱜᱤᱛᱤᱡ ᱦᱟᱛᱟᱲ ᱞᱮᱱ ᱜᱮ᱾ ᱢᱟᱥᱮ, ᱦᱟᱴ ᱠᱷᱚᱱ ᱫᱚᱢ ᱨᱩᱣᱟᱹᱲ ᱦᱮᱡ ᱮᱱᱟ? ᱨᱩᱣᱟᱹᱲ ᱜᱚᱫ ᱮᱱᱟᱹᱧ ᱛᱟᱞᱟᱝ ᱵᱩᱰᱷᱤ, ᱟᱨ ᱟᱞᱚᱢ ᱞᱟᱹᱭᱟ᱾ ᱢᱟᱥᱮ, ᱢᱟᱥᱮ, ᱪᱮᱫ ᱠᱚᱢ ᱟᱹᱜᱩ ᱟᱢ ᱟᱠᱟᱫᱼᱟ? ᱫᱟᱠᱟ ᱪᱚᱸᱫᱟ ᱟᱠᱟᱫ ᱟᱢ ᱥᱮ ᱵᱟᱝᱟ ᱞᱟᱹᱭ ᱢᱮᱥᱮ? ᱤᱧ ᱟᱹᱲᱤᱡ ᱫᱟᱠᱟ ᱟᱠᱟᱫᱼᱟ, ᱚᱠᱟ ᱞᱮᱠᱟᱢ ᱵᱩᱡᱷᱟᱹᱣ ᱠᱟᱱᱟ? ᱱᱟᱯᱟᱭ ᱠᱟᱢ ᱡᱟᱶᱟᱭ ᱯᱮᱲᱟ ᱦᱮᱡ ᱟᱠᱟᱱᱟ᱾ ᱱᱚᱜᱼᱚᱭ ᱵᱮᱜᱽ ᱨᱮ ᱪᱮᱫ ᱠᱚᱧ ᱟᱹᱜᱩ ᱟᱠᱟᱫ? ᱪᱮᱫ ᱠᱚ? ᱪᱮᱫ ᱠᱚ ᱵᱤᱱ ᱟᱹᱜᱩ ᱠᱟᱜᱼᱟ? ᱮ ᱵᱟ, 100 ᱴᱟᱠᱟᱧ ᱮᱢᱟᱫ ᱵᱤᱱ ᱫᱚ ᱦᱟᱴ ᱵᱟᱴ ᱵᱟᱠᱷᱨᱟ, ᱢᱤᱫᱴᱟᱝ ᱵᱮᱸᱜᱟᱲ ᱜᱮ ᱦᱩᱭ ᱞᱮᱱᱟ᱾ ᱡᱟᱶᱟᱭ ᱪᱮᱫ ᱵᱤᱱ ᱞᱟᱹᱭᱟ? ᱢᱤᱫᱴᱟᱝ ᱟᱹᱞᱩ ᱦᱩᱭ ᱞᱮᱱᱟ, ᱢᱤᱫᱴᱟᱝ ᱵᱤᱞᱟᱹᱛᱤ ᱦᱩᱭ ᱞᱮᱱᱟ, ᱟᱫᱚ ᱵᱟᱹᱱᱩᱜᱼᱟ᱾ ᱡᱟᱶᱟᱭ, ᱠᱟᱛᱷᱟ ᱫᱚ ᱦᱩᱭᱩᱜ ᱠᱟᱱᱟ, ᱦᱮᱸ᱾ ᱟᱹᱵᱤᱱ ᱡᱟᱦᱟᱸ ᱞᱮᱠᱟ ᱵᱤᱱ ᱮᱢᱟᱫᱤᱧ ᱛᱟᱦᱮᱸᱫ, ᱦᱮᱸ᱾ 100 ᱴᱟᱠᱟ, ᱦᱮᱸ᱾ ᱚᱱᱟ ᱫᱚ ᱤᱱᱠᱟᱹ ᱜᱤᱧ ᱟᱹᱜᱩ᱾ ᱢᱟᱥᱮ, ᱢᱟᱥᱮ᱾ ᱵᱤᱞᱟᱹᱛᱤᱧ ᱵᱟᱪᱷᱟᱣᱮᱫ ᱛᱟᱦᱮᱸᱫ᱾ ᱦᱮᱸ᱾ ᱵᱷᱤᱲ ᱧᱚᱜ ᱜᱮ ᱛᱟᱦᱮᱸ ᱠᱟᱱᱟ᱾ ᱢᱤᱫᱴᱟᱝ ᱵᱤᱞᱟᱹᱛᱤ ᱵᱮᱜᱽ ᱨᱤᱧ ᱥᱟᱢᱵᱟᱣ ᱠᱚ᱾ ᱟᱪᱪᱷᱟ, ᱟᱪᱪᱷᱟ᱾ ᱟᱹᱞᱩ ᱫᱚᱠᱟᱱᱤᱧ ᱪᱟᱞᱟᱣ ᱮᱱᱟ᱾ ᱚᱸᱰᱮ ᱦᱚᱸ ᱚᱱᱠᱟ ᱜᱮ ᱨᱮᱰᱮᱫ ᱪᱤᱨᱤᱡ᱾ ᱵᱟᱹᱲᱩᱧ ᱵᱟᱪᱷᱟᱣᱮᱫ ᱛᱟᱦᱮᱸᱫ᱾ ᱦᱟᱲᱟᱢ ᱦᱚᱲ ᱵᱮᱪᱨᱟ ᱵᱟᱹᱧ ᱛᱩᱞ ᱫᱟᱲᱮᱭᱟᱜᱼᱟ᱾ ᱟᱪᱪᱷᱟ, ᱟᱪᱪᱷᱟ᱾ ᱢᱤᱫᱴᱟᱝ ᱥᱟᱢᱵᱟᱣ ᱟᱹᱜᱩ ᱠᱮᱜᱼᱟ᱾ ᱮ ᱜᱚ, ᱮ ᱜᱚ, ᱤᱱᱟᱹᱜ ᱜᱮ ᱛᱷᱤᱨ᱾ ᱦᱳᱭ, ᱡᱟᱦᱟᱸ ᱠᱟᱱ ᱜᱮ, ᱱᱤᱭᱟᱹ ᱜᱮ ᱨᱟᱯᱟᱜ ᱠᱟᱛᱮ ᱨᱮᱦᱚᱸ ᱡᱚᱢ ᱦᱩᱭᱩᱜᱼᱟ᱾ ᱱᱤᱭᱟᱹ ᱜᱮᱵᱚᱱ ᱨᱟᱯᱟᱜᱟ᱾ ᱴᱷᱤᱠ ᱜᱮᱭᱟ᱾ ᱮ ᱜᱚ, ᱟᱢ ᱫᱚ ᱚᱠᱟ ᱞᱮᱠᱟᱱ ᱦᱚᱲ ᱠᱟᱱᱟᱢ ᱵᱷᱟᱞᱟ? ᱪᱮᱠᱟᱭᱮᱱᱟ? ᱡᱟᱶᱟᱭ ᱥᱩᱴ ᱥᱟᱴ ᱠᱟᱛᱮ ᱢᱮᱱᱟᱜ ᱟᱠᱟᱫᱮᱭᱟ᱾ ᱫᱩᱥᱮ ᱫᱩᱥᱮ ᱡᱟᱶᱟᱭ ᱞᱟᱹᱜᱤᱫ ᱯᱟᱞᱟ ᱛᱮᱜᱩ ᱧᱚᱜ ᱢᱮ ᱛᱟᱞᱟᱝ᱾ ᱴᱷᱤᱠ ᱜᱮᱭᱟ, ᱟᱹᱜᱩ ᱧᱚᱜ ᱦᱩᱭᱩᱜᱼᱟ᱾ ᱟᱹᱜᱩ ᱧᱚᱜ ᱵᱤᱱ ᱫᱩ᱾ ᱫᱩ, ᱫᱩ, ᱞᱚᱜᱚᱱ, ᱞᱚᱜᱚᱱ ᱟᱹᱜᱩᱭ ᱢᱮ᱾ ᱜᱟᱛᱮ, ᱡᱟᱶᱟᱭ ᱱᱚᱜᱼᱚᱭ ᱥᱩᱴ ᱠᱟᱛᱮ ᱜᱮ ᱢᱮᱱᱟᱭᱟ᱾ ᱛᱤᱱᱟᱹᱜ ᱦᱚᱸ ᱢᱟᱥᱮ ᱴᱟᱭᱤᱴ ᱨᱮᱫᱚᱭ ᱛᱟᱦᱮᱱᱟ᱾ ᱟᱢ ᱫᱚ ᱰᱷᱮᱨ ᱛᱮ ᱟᱹᱜᱩᱭ ᱢᱮ ᱫᱮ᱾ ᱚᱠᱟ ᱨᱮᱪᱚ ᱵᱚᱞᱚ ᱨᱮ ᱮᱱᱟ ᱵᱷᱟᱞᱟ᱾ ᱞᱚᱜᱚᱱ ᱟᱹᱜᱩᱭ ᱵᱤᱱ ᱫᱮ᱾ ᱤᱧ ᱵᱩᱲᱦᱤ ᱦᱚᱲ ᱵᱟᱢ ᱵᱟᱰᱟᱭ ᱠᱮᱫᱤᱧᱟ ᱚᱠᱟ ᱞᱮᱠᱟ ᱤᱧ᱾ ᱢᱟ, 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 ᱡᱟᱶᱟᱭ᱾ ᱯᱟᱞᱟᱴ ᱵᱟᱹᱵᱤᱱ ᱟᱹᱜᱩ ᱞᱮᱜᱼᱟ, ᱱᱚᱣᱟ ᱜᱟᱫᱨᱩᱢ ᱫᱚᱧ ᱪᱤᱠᱟᱹᱭᱟ? ᱡᱟᱶᱟᱭ, ᱱᱚᱣᱟ ᱜᱮ ᱯᱟᱞᱟᱴ᱾ ᱱᱚᱣᱟ ᱜᱮ? ᱱᱚᱣᱟ ᱜᱮ ᱯᱟᱞᱟᱴ ᱫᱚ᱾ ᱢᱟᱥᱮ, ᱢᱟᱥᱮ, ᱧᱮᱞ ᱵᱤᱱ᱾ ᱱᱚᱣᱟ ᱜᱮ? ᱦᱩᱭᱩᱜᱼᱟ ᱵᱤᱱ, ᱦᱩᱭᱩᱜᱼᱟ ᱵᱤᱱ᱾ ᱮ ᱡᱟᱶᱟᱭ, ᱢᱤᱫᱴᱟᱝ ᱠᱟᱛᱷᱟ ᱵᱮᱱ ᱵᱟᱲᱟᱭᱟ? ᱯᱟᱹᱦᱤᱞ ᱫᱚ ᱟᱢ ᱵᱟᱵᱟ ᱱᱚᱣᱟ ᱛᱮᱜᱮ ᱵᱷᱟᱜᱽᱣᱟᱜ ᱛᱟᱦᱮᱸ ᱫᱚ᱾ ᱱᱚᱣᱟ ᱛᱮ, ᱱᱚᱣᱟ ᱛᱮ᱾ ᱟᱫᱚ ᱡᱟᱶᱟᱭ, ᱵᱷᱟᱜᱽᱣᱟ ᱠᱟᱛᱮ ᱱᱚᱣᱟ ᱛᱮᱜᱮ ᱟᱹᱞᱤᱧ ᱫᱚ ᱩᱢᱩᱜ ᱠᱚᱫᱚ ᱞᱤᱧ ᱪᱟᱞᱟᱜ ᱛᱟᱦᱮᱸᱫ᱾ ᱱᱚᱣᱟ ᱛᱮᱜᱮ? ᱟᱹᱵᱤᱱ ᱢᱟ ᱤᱱᱠᱟᱹ ᱛᱮᱦᱚᱸ ᱵᱟᱹᱰᱤᱭᱟᱹ ᱠᱷᱟᱹᱰᱤᱭᱟᱹ ᱦᱚᱲ᱾ ᱱᱟᱯᱟᱭ ᱛᱮᱵᱤᱱ ᱦᱩᱭᱩᱜᱼᱟ᱾ ᱢᱟᱱᱟ ᱧᱮᱞ ᱵᱤᱱ᱾ ᱟᱹᱰᱤ ᱱᱟᱯᱟᱭ ᱜᱮ ᱦᱩᱭᱩᱜ ᱠᱟᱱᱟ, ᱟᱹᱰᱤ ᱡᱟᱹᱥᱛᱤ ᱱᱟᱯᱟᱭ᱾ ᱡᱟᱶᱟᱭ, ᱡᱟᱹᱥᱛᱤ ᱧᱮᱞ ᱠᱮᱜᱼᱟ ᱵᱤᱱ, ᱱᱚᱣᱟ ᱡᱟᱹᱥᱛᱤ᱾ ᱱᱚᱛᱮ ᱧᱮᱞ ᱵᱤᱱ ᱞᱟᱛᱟᱨ ᱥᱮᱱ ᱡᱟᱹᱥᱛᱤ ᱜᱮ᱾ ᱦᱳᱭ, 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 ᱱᱚᱛᱮ ᱦᱩᱭᱩᱜᱼᱟ᱾ ᱡᱟᱹᱥᱛᱤ ᱜᱮ᱾ ᱴᱷᱤᱠᱟᱹ ᱠᱮᱜᱼᱟ ᱞᱤᱧ, ᱦᱩᱭᱩᱜᱼᱟ ᱞᱤᱧ, ᱴᱷᱤᱠ ᱜᱮᱭᱟ ᱞᱤᱧ ᱯᱟᱞᱟᱴᱚᱜ ᱠᱟᱱᱟ᱾ ᱮ ᱜᱚ, ᱱᱚᱣᱟ ᱯᱟᱨᱠᱚᱢ ᱨᱮᱫᱚ ᱱᱟᱦᱟᱜ ᱡᱟᱶᱟᱭ ᱮ ᱜᱤᱛᱤᱡᱼᱟ᱾ ᱟᱞᱟᱝ ᱫᱚ ᱚᱛ ᱨᱮᱞᱟᱝ ᱜᱤᱛᱤᱡᱼᱟ᱾ ᱪᱚᱞᱚ, ᱪᱚᱞᱚ, ᱩᱛᱩ ᱠᱚ ᱤᱭᱟᱹ ᱢᱮ, ᱜᱟᱯᱟ ᱥᱮᱛᱟᱜ ᱟᱨᱦᱚᱸ ᱩᱴᱷᱟᱹᱣ ᱦᱩᱭᱩᱜᱼᱟ᱾ ᱦᱳᱭ, ᱫᱮᱞᱟ, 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 ᱚᱲᱟᱜ ᱥᱮᱱ ᱫᱮᱞᱟ᱾ ᱫᱮᱞᱟ ᱵᱚ᱾ ᱡᱟᱶᱟᱭ ᱦᱮᱡ ᱟᱠᱟᱱᱟ᱾